ᱚᱱᱟ ᱛᱟᱦᱚᱞᱮ ᱪᱮᱫ ᱞᱮᱠᱟ ᱪᱮᱥᱴᱟ ᱦᱩᱭ ᱠᱟᱱᱟ? ᱟᱢ ᱡᱩᱫᱤᱢ ᱪᱮᱥᱴᱟ ᱠᱮᱫ ᱠᱷᱟᱱ ᱦᱩᱰᱤᱧ ᱦᱩᱰᱤᱧ ᱡᱟᱭᱜᱟ ᱨᱮ ᱢᱤᱫᱴᱮᱱ ᱠᱩᱲᱤ ᱜᱤᱫᱟᱹᱨ ᱪᱤᱠᱟᱹᱛᱮ ᱵᱟᱢ ᱧᱟᱢ ᱛᱤᱭᱳᱜ ᱫᱟᱲᱮᱭᱟᱭᱟ? ᱱᱚᱣᱟ ᱵᱮᱨᱛᱷᱚᱛᱟ ᱠᱟᱱ ᱛᱟᱢᱟ, ᱚᱱᱟ ᱫᱚ ᱟᱢ ᱥᱤᱠᱟᱹᱨ ᱞᱟᱜᱟᱣ ᱢᱮᱭᱟ᱾ ᱛᱚ ᱱᱚᱜᱼᱚ ᱱᱚᱣᱟ ᱫᱚ ᱥᱚᱢᱯᱩᱨᱱᱚ ᱵᱩᱡᱩᱜ ᱠᱟᱱᱟ ᱡᱮ ᱢᱤᱫᱴᱮᱱ ᱯᱩᱞᱤᱥ ᱱᱚᱣᱟ ᱫᱚ ᱢᱤᱫᱴᱮᱱ ᱱᱮᱜᱽᱞᱤᱡᱮᱱᱥᱤ ᱠᱷᱟᱹᱛᱤᱨ ᱛᱮᱜᱮ ᱩᱱᱤ ᱠᱩᱲᱤ ᱜᱤᱫᱽᱨᱟᱹ ᱵᱟᱝ ᱧᱟᱢ ᱟᱠᱟᱫᱟ᱾ ᱡᱩᱫᱤ ᱩᱱᱤ ᱴᱷᱤᱠ ᱴᱷᱟᱠ ᱵᱷᱟᱵᱛᱮ ᱥᱴᱮᱯ ᱠᱚ ᱦᱟᱛᱟᱣ ᱠᱚᱜ ᱠᱮᱭᱟ, ᱛᱟᱦᱚᱞᱮ ᱦᱚᱭᱛᱳ ᱩᱱᱤᱭᱟᱜ ᱡᱤᱣᱮᱫ ᱦᱚᱲᱢᱚ ᱜᱮᱵᱚᱱ ᱧᱟᱢ ᱠᱮᱭᱟ, ᱢᱟᱱᱮ ᱧᱟᱢ ᱠᱟᱭ ᱠᱮᱭᱟ ᱡᱤᱣᱮᱫ ᱛᱮ᱾ ᱱᱚᱣᱟ ᱜᱮ ᱡᱩᱫᱤ ᱢᱩᱥᱞᱤᱢ ᱴᱷᱮᱱ ᱦᱩᱭ ᱠᱚᱜ ᱠᱮᱭᱟ, ᱢᱩᱥᱞᱟᱹ ᱴᱷᱮᱱ ᱦᱩᱭ ᱠᱚᱜ ᱠᱮᱭᱟ, ᱛᱟᱦᱚᱞᱮ ᱠᱷᱟᱱ ᱦᱚᱭᱛᱳ ᱢᱟᱱᱮ ᱵᱟᱨᱭᱟ ᱯᱮᱭᱟ ᱜᱟᱹᱲᱤ ᱨᱟᱯᱟᱜ ᱛᱷᱮᱠᱮ ᱥᱩᱨᱩ ᱠᱚᱨᱮ ᱟᱹᱰᱤ ᱠᱤᱪᱷᱩ ᱠᱚ ᱠᱚᱨᱟᱣ ᱠᱟᱜ ᱠᱮᱭᱟ᱾ ᱦᱚᱸᱜᱼᱚ ᱱᱟ ᱤᱧ ᱫᱩᱧ ᱢᱮᱱᱟ, ᱵᱚᱰᱤ ᱩᱫᱽᱫᱷᱟᱨ ᱛᱟᱭᱚᱢ ᱦᱚᱸᱜᱼᱚ ᱱᱚᱰᱮ ᱢᱤᱫᱴᱮᱱ ᱦᱚᱴᱚᱜ ᱨᱮ ᱢᱤᱫᱴᱮᱱ ᱪᱷᱩᱨᱤ ᱨᱮᱱᱟᱜ ᱫᱟᱜᱽ ᱢᱮᱱᱟᱜᱼᱟ, ᱢᱟᱱᱮ ᱚᱱᱟ ᱫᱚ ᱢᱟᱱᱮ ᱯᱩᱨᱟᱹ ᱴᱳᱴᱟᱞᱤ ᱵᱩᱡᱩᱜ ᱠᱟᱱᱟ ᱡᱮ ᱱᱚᱣᱟ ᱫᱚ ᱢᱤᱫᱴᱮᱱ ᱢᱟᱨᱰᱟᱨ ᱠᱟᱱᱟ ᱢᱮᱱᱛᱮ᱾ ᱱᱚᱝᱠᱟ ᱦᱩᱭᱩᱜ ᱠᱟᱱᱟ, ᱠᱚᱲᱟ ᱜᱤᱫᱽᱨᱟᱹ ᱪᱮᱛᱟᱱ ᱦᱚᱸ ᱵᱤᱵᱷᱤᱱᱱᱚ ᱨᱚᱠᱚᱢ ᱵᱷᱟᱵᱛᱮ ᱱᱟᱦᱟᱪᱟᱨ ᱦᱩᱭᱩᱜ ᱠᱟᱱᱟ᱾ প্রশাসন জবাব তোমায় দিতে হবে, নইলে গদি ছাড়তে হবে। এই অপদার্থ প্রশাসনকে জানাই ধিক, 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 এই অপদার্থ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱡᱟᱦᱟᱸ ᱫᱚ 7 ᱛᱟᱹᱨᱤᱠᱷ, ᱡᱟᱦᱟᱸ ᱫᱚ 7 ᱡᱟᱱᱩᱣᱟᱨᱤ 2025 ᱛᱟᱹᱨᱤᱠᱷ ᱧᱮᱞ ᱮᱱᱟ, ᱡᱟᱦᱟᱸ ᱫᱚ ᱢᱤᱫᱴᱟᱝ ᱦᱟᱣᱟᱱᱟ ᱢᱤᱫᱴᱟᱝ ᱢᱤᱪᱷᱤᱞ ᱧᱮᱞ ᱮᱱᱟ᱾ ᱮᱱᱠᱷᱟᱱ ᱡᱟᱦᱟᱸ ᱢᱤᱪᱷᱤᱞ ᱫᱚ ᱥᱟᱯᱲᱟᱣ ᱞᱮᱱ ᱛᱟᱦᱮᱱᱟ, ᱡᱟᱦᱟᱸ ᱫᱚ ᱥᱟᱱᱛᱟᱲᱤ ᱯᱟᱹᱴᱷᱩᱣᱟᱹ ᱜᱟᱶᱛᱟ ᱛᱚᱨᱚᱯ ᱠᱷᱚᱱᱟᱜ᱾ ᱮᱱᱠᱷᱟᱱ ᱪᱮᱫ ᱠᱷᱟᱹᱛᱤᱨ ᱱᱚᱣᱟ ᱨᱟᱸᱜᱟᱣᱱᱟ ᱢᱤᱪᱷᱤᱞ ᱧᱮᱞ ᱮᱱᱟ, ᱱᱚᱣᱟ ᱤᱫᱤ ᱠᱟᱛᱮ ᱵᱚᱱ ᱵᱟᱲᱟᱭᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱢᱟᱨᱥᱟᱞ ᱜᱚᱢᱠᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱥᱟᱱᱛᱟᱲᱤ ᱯᱟᱹᱴᱷᱩᱣᱟᱹ ᱜᱟᱶᱛᱟ ᱛᱚᱨᱚᱯ ᱠᱷᱚᱱᱟᱜ ᱜᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱛᱚᱦᱚᱵ ᱞᱟᱦᱟᱨᱮ ᱱᱟᱥᱮᱱᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱡᱚᱦᱟᱨ, ᱡᱚᱦᱟᱨ ᱥᱟᱱᱟᱢ ᱧᱮᱧᱮᱞᱤᱭᱟᱹ ᱠᱚ᱾ ᱤᱧᱟᱹᱜ ᱧᱩᱛᱩᱢ ᱫᱚ ᱢᱟᱨᱥᱟᱞ ᱴᱩᱰᱩ᱾ ᱤᱧ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱨᱩᱞᱤᱭᱟᱹ ᱰᱤᱥᱴᱨᱤᱠᱴ ᱠᱚᱢᱤᱴᱤ ᱨᱮᱱ ᱯᱨᱮᱥᱤᱰᱮᱱᱴ᱾ ᱟᱨ ᱡᱟᱦᱟᱸ ᱢᱮᱱ ᱦᱩᱭᱩᱜ ᱠᱟᱱᱟ ᱨᱟᱸᱜᱟᱣᱱᱟ ᱡᱟᱦᱟᱸ ᱢᱤᱪᱷᱤᱞ, ᱚᱱᱟ ᱢᱤᱪᱷᱤᱞ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱵᱟᱨᱭᱟ ᱜᱟᱶᱛᱟ ᱯᱟᱦᱴᱟ ᱠᱷᱚᱱ ᱜᱮ ᱥᱟᱯᱲᱟᱣ ᱞᱮᱱᱟ᱾ ᱱᱚᱣᱟ ᱜᱮ᱾ ᱮᱠᱮᱵᱟᱨᱮ, ᱦᱚᱸᱜᱼᱚᱭ ᱡᱟᱦᱟᱸ ᱞᱮᱠᱟ ᱢᱤᱪᱷᱤᱞ ᱯᱮ ᱥᱟᱯᱲᱟᱣ ᱞᱮᱫᱟ ᱯᱮ, ᱚᱱᱠᱟᱱᱟᱜ ᱪᱮᱫ ᱞᱟᱹᱠᱛᱤ ᱯᱟᱲᱟᱣ ᱮᱱᱟ ᱱᱚᱝᱠᱟᱱᱟᱜ ᱨᱟᱸᱜᱟᱣᱱᱟ ᱡᱚᱢᱮᱞᱟᱭ ᱢᱤᱪᱷᱤᱞ ᱯᱮ ᱥᱟᱯᱲᱟᱣ ᱠᱮᱫᱟ? ᱱᱚᱣᱟ ᱨᱮᱱᱟᱜ ᱞᱟᱹᱠᱛᱤ ᱫᱚ ᱟᱹᱰᱤ ᱦᱚᱲ ᱜᱮ ᱦᱚᱭᱛᱳ ᱵᱚᱱ ᱵᱟᱲᱟᱭᱟ, ᱯᱟᱨᱚᱢᱮᱱ 30 ᱰᱤᱥᱮᱢᱵᱚᱨ ᱯᱩᱨᱩᱞᱤᱭᱟᱹ ᱡᱮᱞᱟ ᱨᱮᱱᱟᱜ ᱜᱮ ᱯᱩᱨᱩᱞᱤᱭᱟᱹ ᱴᱟᱣᱩᱱ ᱠᱷᱚᱱ ᱯᱩᱨᱩᱞᱤᱭᱟᱹ ᱯᱩᱞᱤᱥ ᱞᱟᱭᱤᱱ, ᱚᱸᱰᱮ ᱜᱮ ᱢᱤᱫ ᱯᱷᱮᱢᱮᱞᱤ ᱠᱚ ᱛᱟᱦᱮᱱ ᱠᱟᱱ ᱛᱟᱦᱮᱸᱫ, ᱯᱩᱞᱤᱥ ᱯᱷᱮᱢᱮᱞᱤ ᱜᱮ᱾ ᱚᱱᱟ ᱯᱷᱮᱢᱮᱞᱤ ᱨᱮᱱ ᱜᱮ ᱢᱤᱫ ᱠᱩᱲᱤ ᱜᱤᱫᱽᱨᱟᱹ ᱢᱤᱥᱤᱝ ᱞᱮᱱᱟᱭ᱾ ᱟᱨ ᱩᱱᱤᱭᱟᱜ ᱢᱤᱥᱤᱝ ᱞᱮᱱ ᱛᱟᱭᱚᱢ ᱩᱱᱤᱭᱟᱜ ᱵᱚᱰᱤ ᱧᱟᱢ ᱟᱠᱟᱱᱟ ᱯᱩᱨᱩᱞᱤᱭᱟᱹ ᱵᱟᱡᱟᱨ ᱨᱮᱜᱮ, ᱢᱤᱫ ᱵᱷᱟᱴᱵᱟᱸᱫᱷ ᱢᱮᱱᱛᱮ ᱢᱤᱫᱴᱮᱱ ᱯᱩᱠᱷᱨᱤ ᱢᱮᱱᱟᱜᱼᱟ, ᱚᱱᱟ ᱯᱩᱠᱷᱨᱤ ᱠᱷᱚᱱ 4 ᱛᱟᱹᱨᱤᱠᱷ᱾ ᱚᱱᱟ ᱨᱮᱱᱟᱜ ᱤᱫᱤ ᱠᱟᱛᱮᱫ ᱜᱮ ᱟᱞᱮ ᱫᱚ ᱢᱤᱫ ᱨᱟᱸᱜᱟᱣᱱᱟ ᱢᱤᱪᱷᱤᱞ ᱞᱮ ᱥᱟᱯᱲᱟᱣ ᱞᱮᱫᱟ᱾ ᱡᱟᱦᱟᱸ ᱞᱮᱠᱟ ᱱᱚᱣᱟ ᱢᱤᱪᱷᱤᱞ ᱯᱮ ᱥᱟᱯᱲᱟᱣ ᱠᱮᱫᱟ, ᱚᱱᱟ ᱛᱟᱞᱟᱛᱮ ᱢᱟᱱᱮ ᱪᱮᱫ ᱵᱟᱨᱛᱟ ᱯᱮ ᱮᱢ ᱠᱮᱫᱟ? ᱚᱱᱟ ᱥᱟᱶᱛᱮ ᱡᱟᱦᱟᱸ ᱯᱚᱨᱤᱵᱟᱨ, ᱩᱱᱠᱩ ᱪᱮᱫ ᱥᱚᱱᱫᱮᱥ ᱯᱮ ᱮᱢᱟᱜ ᱠᱚᱣᱟ? ᱯᱨᱚᱥᱟᱥᱚᱱ ᱠᱚ ᱪᱮᱫ ᱠᱚ ᱢᱮᱛᱟᱜ? ᱯᱨᱚᱛᱷᱚᱢ ᱨᱮᱜᱮ ᱡᱟᱦᱟᱸ ᱞᱮᱠᱟᱧ ᱢᱮᱱ ᱠᱮᱫᱟ, 30 ᱛᱟᱹᱨᱤᱠᱷ ᱩᱱᱤ ᱢᱟᱹᱭ ᱜᱤᱫᱽᱨᱟᱹᱭ ᱟᱫ ᱞᱮᱱᱟᱭ, ᱢᱤᱫᱴᱮᱱ ᱱᱟᱵᱟᱞᱤᱜ ᱢᱟᱹᱭ ᱜᱤᱫᱽᱨᱟᱹ, ᱩᱱᱤᱭᱟᱜ ᱩᱢᱮᱨ ᱫᱚ ᱦᱩᱭᱩᱜ ᱠᱟᱱ ᱛᱟᱭᱟ 13 ᱵᱚᱪᱷᱚᱨ᱾ ᱩᱱᱤ ᱟᱫ ᱟᱠᱟᱱᱟᱭ 30 ᱛᱟᱹᱨᱤᱠᱷ ᱚᱲᱟᱜ ᱠᱷᱚᱱ, 30 ᱛᱟᱹᱨᱤᱠᱷ ᱜᱮᱠᱚ ᱢᱤᱥᱤᱝ ᱰᱟᱭᱨᱤ ᱠᱮᱫᱟ ᱛᱷᱟᱱᱟ ᱨᱮ᱾ ᱢᱮᱱᱠᱷᱟᱱ ᱩᱱᱤᱭᱟᱜ ᱵᱚᱰᱤ ᱧᱟᱢᱚᱜ ᱠᱟᱱᱟ 4 ᱛᱟᱹᱨᱤᱠᱷ, ᱢᱟᱱᱮ ᱛᱟᱞᱟᱨᱮ 5 ᱫᱤᱱ ᱴᱟᱭᱤᱢ ᱯᱟᱨᱚᱢ ᱟᱠᱟᱱᱟ᱾ ᱢᱮᱱᱠᱷᱟᱱ ᱦᱚᱸᱜᱼᱚ ᱱᱟ 5 ᱫᱤᱱ ᱨᱮ ᱢᱤᱥᱤᱝ ᱰᱟᱭᱨᱤ ᱠᱚᱨᱟᱣ ᱯᱚᱨᱮ ᱦᱚᱸ ᱯᱩᱞᱤᱥ ᱱᱮᱜᱽᱞᱤᱡᱮᱱᱥᱤ ᱠᱷᱟᱹᱛᱤᱨ ᱩᱱᱤ ᱠᱤᱱᱛᱩ ᱴᱷᱤᱠ ᱴᱷᱟᱠ ᱵᱷᱟᱵᱛᱮ ᱵᱟᱝᱠᱚ ᱯᱟᱸᱡᱟ ᱧᱟᱢ ᱛᱩᱫ ᱫᱟᱲᱮ ᱠᱟᱫᱮᱭᱟ᱾ ᱯᱩᱞᱤᱥ ᱡᱩᱫᱤ ᱴᱷᱤᱠ ᱴᱷᱟᱠ ᱟᱠᱚ ᱞᱮᱠᱟᱛᱮ ᱯᱚᱫᱚᱠᱷᱮᱯ ᱠᱚ ᱦᱟᱛᱟᱣ ᱠᱟᱜ ᱠᱮᱭᱟ, ᱛᱟᱦᱚᱞᱮ ᱦᱚᱭᱛᱳ ᱩᱱᱤᱭᱟᱜ ᱚᱱᱟ ᱰᱮᱰ ᱵᱚᱰᱤ ᱫᱚ ᱵᱟᱝ ᱧᱟᱢ ᱠᱚᱜ ᱠᱮᱭᱟ᱾ 1 ᱛᱟᱹᱨᱤᱠᱷ, 2 ᱛᱟᱹᱨᱤᱠᱷ ᱦᱚᱭᱛᱳ ᱩᱱᱤ ᱡᱤᱣᱮᱫ ᱛᱮᱜᱮ ᱧᱟᱢ ᱛᱩᱫ ᱫᱟᱲᱮᱭᱟᱭ ᱠᱮᱭᱟ᱾ ᱱᱚᱜᱼᱚᱭ ᱡᱮ ᱯᱩᱞᱤᱥᱟᱜ ᱱᱚᱜᱼᱚ ᱱᱟ ᱱᱮᱜᱽᱞᱤᱡᱮᱱᱥᱤ, ᱯᱩᱞᱤᱥᱟᱜ ᱡᱮ ᱱᱚᱜᱼᱚ ᱱᱟ ᱚᱯᱚᱫᱟᱨᱛᱷᱚᱛᱟ, ᱱᱚᱜᱼᱚ ᱱᱟ ᱢᱟᱱᱮ ᱦᱚᱲ ᱠᱚ ᱵᱩᱡᱽ ᱢᱟ ᱡᱮ ᱩᱱᱠᱩ ᱯᱩᱞᱤᱥ ᱪᱮᱫ ᱞᱮᱠᱟ ᱵᱷᱟᱵᱛᱮ ᱟᱵᱚ ᱢᱟᱱᱮ ᱠᱚ ᱤᱭᱟᱹ, ᱵᱤᱥᱮᱥ ᱠᱚᱨᱮ ᱟᱵᱚ ᱥᱟᱱᱛᱟᱲ ᱠᱚ ᱡᱩᱫᱤ ᱵᱚᱱ ᱧᱮᱞᱟ ᱥᱮ, ᱢᱟᱱᱮ ᱟᱵᱚᱣᱟᱜ ᱡᱮᱠᱳᱱᱳ ᱡᱩᱫᱤ ᱢᱟᱱᱮ ᱡᱟᱦᱟᱱᱟᱜ ᱜᱮᱵᱚᱱ ᱰᱟᱭᱨᱤ ᱵᱚᱱ ᱠᱚᱨᱟᱣᱟ ᱛᱷᱟᱱᱟ ᱨᱮ ᱥᱮᱱ ᱠᱟᱛᱮ, ᱠᱤᱱᱛᱩ ᱟᱵᱚᱣᱟᱜ ᱦᱚᱸᱜᱼᱚ ᱱᱟ ᱠᱚ ᱡᱤᱱᱤᱥ ᱩᱱᱟᱹᱜ ᱜᱩᱨᱩᱛᱛᱚ ᱵᱷᱟᱵᱛᱮ ᱵᱟᱝ ᱠᱚ ᱧᱮᱞᱟ᱾ ᱦᱚᱸᱜᱼᱚ ᱱᱟ ᱜᱮ ᱯᱩᱞᱤᱥ ᱢᱤᱫᱴᱮᱱ ᱢᱟᱱᱮ ᱥᱚᱱᱫᱮᱥ ᱮᱢ ᱦᱩᱭᱱᱟ ᱡᱮ ᱟᱯᱮ ᱡᱩᱫᱤ ᱦᱚᱸᱜᱼᱚ ᱱᱚᱝᱠᱟ ᱯᱮ ᱠᱚᱨᱟᱣᱟ, ᱠᱤᱱᱛᱩ ᱛᱟᱦᱚᱞᱮ ᱠᱷᱟᱱ ᱫᱚ ᱟᱞᱮ ᱫᱚ ᱚᱠᱚᱭᱟᱜ ᱢᱟᱱᱮ ᱠᱟᱛᱷᱟ ᱦᱚᱸ ᱵᱟᱞᱮ ᱪᱤᱱᱛᱟᱹᱭᱟ, ᱨᱟᱥᱛᱟ ᱨᱮᱞᱮ ᱟᱬᱜᱚᱱᱟ, ᱟᱯᱮᱭᱟᱜ ᱵᱤᱨᱩᱫᱽ ᱨᱮᱞᱮ ᱨᱚᱲᱟ᱾ ᱮᱱᱠᱷᱟᱱ ᱱᱚᱣᱟ ᱡᱟᱦᱟᱸ ᱞᱮᱠᱟ 7 ᱛᱟᱹᱨᱤᱠᱷ ᱡᱟᱦᱟᱸ ᱦᱚᱨ ᱨᱮ ᱟᱬᱜᱚ ᱦᱩᱭᱮᱱᱟ, ᱡᱟᱦᱟᱸ ᱞᱮᱠᱟ ᱨᱟᱸᱜᱟᱣᱱᱟ ᱢᱤᱫᱴᱟᱝ ᱢᱤᱪᱷᱤᱞ ᱥᱟᱯᱲᱟᱣ ᱦᱩᱭ ᱞᱮᱱᱟ, ᱱᱚᱣᱟ ᱫᱚ ᱪᱮᱫ ᱛᱟᱦᱚᱞᱮ ᱯᱩᱞᱤᱥ ᱠᱚᱣᱟᱜ ᱵᱤᱨᱳᱫᱷ ᱛᱮᱜᱮ? ᱯᱩᱞᱤᱥᱟᱜ ᱵᱤᱨᱳᱫᱷ, ᱚᱱᱟ ᱫᱚ ᱚᱵᱚᱥᱥᱳᱭ ᱯᱨᱚᱛᱷᱚᱢᱚᱛᱚ ᱯᱩᱞᱤᱥ ᱢᱤᱫᱴᱮᱱ ᱵᱮᱨᱛᱷᱚᱛᱟ, ᱱᱚᱣᱟ ᱫᱚ ᱮᱥᱯᱤ ᱟᱡ ᱱᱤᱡᱮ ᱦᱚᱸᱭ ᱥᱤᱠᱟᱹᱨ ᱟᱠᱟᱫᱟᱭ, ᱥᱟᱶᱛᱮ ᱩᱱᱤᱭᱟᱜ ᱡᱟᱦᱟᱸᱭ ᱯᱷᱮᱢᱮᱞᱤ ᱡᱟᱛᱮ ᱡᱟᱥᱴᱤᱥ ᱠᱚ ᱧᱟᱢ ᱢᱟ, ᱩᱱᱠᱩ ᱴᱷᱤᱠ ᱴᱷᱟᱠ ᱵᱤᱪᱟᱹᱨ ᱧᱟᱢ ᱢᱟᱠᱚ, ᱡᱟᱦᱟᱸᱭ ᱫᱳᱥᱤ ᱠᱟᱱᱟ ᱠᱚ, ᱫᱳᱥᱤ ᱠᱚ ᱡᱟᱛᱮ ᱫᱚᱥᱟᱜ, ᱢᱟᱱᱮ ᱡᱟᱦᱟᱸ ᱢᱟᱱᱮ ᱩᱱᱠᱩᱣᱟᱜ ᱥᱟᱥᱛᱤ ᱠᱟᱱᱟ, ᱡᱚᱛᱷᱟᱡᱳᱜᱽᱜᱚ ᱥᱟᱥᱛᱤ ᱠᱤᱱᱛᱩ ᱩᱱᱠᱩ ᱠᱚ ᱧᱟᱢ ᱢᱟ᱾ ᱚᱱᱟ ᱫᱟᱹᱵᱤ ᱠᱚ ᱟᱛᱮ ᱜᱮ ᱟᱞᱮ ᱫᱚ ᱤᱱᱟᱹ ᱦᱤᱞᱳᱜ ᱞᱮ ᱨᱟᱸᱜᱟᱣᱱᱟ ᱢᱤᱪᱷᱤᱞ ᱞᱮ ᱠᱚᱨᱟᱣ ᱠᱮᱫᱟ᱾ ᱨᱟᱸᱜᱟᱣᱱᱟ ᱢᱤᱪᱷᱤᱞ ᱥᱟᱶᱛᱮ ᱢᱩᱪᱟᱹᱫ ᱨᱮ ᱟᱞᱮ ᱡᱟᱦᱟᱸ ᱯᱩᱨᱩᱞᱤᱭᱟᱹ ᱡᱮᱞᱟ ᱥᱩᱯᱟᱨ, ᱩᱱᱤ ᱴᱷᱮᱱ ᱰᱮᱯᱩᱴᱮᱥᱚᱱ ᱦᱚᱸᱞᱮ ᱮᱢ ᱠᱮᱫᱟ᱾ ᱮᱠᱮᱵᱟᱨᱮ᱾ ᱱᱚᱣᱟ ᱛᱟᱭᱚᱢ ᱯᱨᱚᱥᱟᱥᱚᱱ ᱥᱟᱶ ᱯᱮ ᱨᱚᱯᱚᱲ ᱱᱟ ᱥᱮ ᱧᱟᱯᱟᱢ ᱮᱱᱟ ᱯᱮ, ᱩᱱᱠᱩ ᱥᱟᱶ ᱡᱟᱦᱟᱱᱟᱜ ᱪᱮᱫ ᱠᱚ ᱢᱮᱛᱟᱜ ᱯᱮᱭᱟ, ᱪᱮᱫ ᱟᱥᱥᱟᱥ ᱠᱚ ᱮᱢ ᱠᱮᱫᱟ? ᱟᱥᱥᱟᱥ ᱫᱚ ᱢᱤᱫᱴᱮᱱ ᱠᱟᱛᱷᱟ, ᱢᱟᱱᱮ ᱪᱮᱫ ᱤᱧ ᱢᱮᱱᱟ, ᱟᱹᱰᱤ ᱦᱟᱦᱟᱲᱟᱜ ᱜᱮ ᱵᱩᱡᱷᱟᱹᱜ ᱠᱟᱱᱟ᱾ ᱢᱟᱱᱮ ᱱᱚᱣᱟ ᱫᱚ ᱛᱚ ᱟᱵᱚ ᱡᱩᱫᱤ ᱡᱟᱦᱟᱸᱭ ᱥᱟᱱᱟᱢ ᱧᱮᱧᱮᱞᱤᱭᱟᱹ ᱠᱚ ᱡᱟᱦᱟᱸ ᱛᱤᱱᱟᱹᱜ ᱜᱷᱚᱴᱚᱱᱟ ᱵᱚᱱ ᱟᱸᱡᱚᱢ ᱠᱮᱫᱟ, ᱡᱟᱦᱟᱸ ᱛᱤᱱᱟᱹᱜ ᱜᱷᱚᱴᱚᱱᱟ ᱠᱚ ᱞᱟᱹᱭ ᱮᱱᱟ, ᱜᱷᱚᱴᱚᱱᱟ ᱠᱷᱚᱱ ᱢᱟᱱᱮ ᱵᱮᱥ ᱞᱮᱠᱟ ᱛᱮᱜᱮ ᱵᱩᱡᱩᱜ ᱠᱟᱱᱟ, ᱱᱚᱣᱟ ᱫᱚ ᱠᱤᱱᱛᱩ ᱯᱩᱞᱤᱥᱟᱜ ᱯᱩᱨᱟᱹ ᱚᱯᱚᱫᱟᱨᱛᱷᱚᱛᱟ ᱠᱟᱱᱟ᱾ ᱢᱤᱫᱴᱮᱱ ᱠᱩᱲᱤ ᱜᱤᱫᱽᱨᱟᱹ ᱟᱫᱚᱜ ᱠᱟᱱᱟᱭ 30 ᱛᱟᱹᱨᱤᱠᱷ, ᱟᱨ ᱩᱱᱤᱭᱟᱜ ᱵᱚᱰᱤ ᱧᱟᱢᱚᱜ ᱠᱟᱱᱟ 4 ᱛᱟᱹᱨᱤᱠᱷ, ᱚᱱᱟ 5 ᱫᱤᱱ, ᱚᱱᱟ ᱦᱚᱸ ᱠᱤᱱᱛᱩ ᱡᱮ ᱟᱹᱰᱤ ᱞᱟᱹᱴᱩ ᱡᱟᱭᱜᱟ ᱵᱷᱤᱛᱤᱨ ᱨᱮᱫᱚ ᱵᱟᱝ, ᱢᱟᱱᱮ ᱯᱩᱨᱩᱞᱤᱭᱟᱹ ᱴᱟᱣᱩᱱ ᱵᱷᱤᱛᱤᱨ ᱨᱮᱜᱮ᱾ ᱯᱩᱨᱩᱞᱤᱭᱟᱹ ᱴᱟᱣᱩᱱ ᱨᱮ 23ᱴᱤ ᱣᱟᱨᱰ ᱢᱮᱱᱟᱜᱼᱟ, 23ᱴᱤ ᱣᱟᱨᱰ ᱢᱮᱱᱟᱜᱼᱟ᱾ 23ᱴᱤ ᱣᱟᱨᱰ ᱢᱟᱱᱮ ᱟᱹᱰᱤ ᱞᱟᱹᱴᱩ ᱡᱟᱭᱜᱟ ᱫᱚ ᱵᱟᱝ ᱠᱟᱱᱟ, ᱦᱩᱰᱤᱧ ᱦᱩᱰᱤᱧ ᱮᱨᱤᱭᱟ ᱨᱮᱜᱮ᱾ ᱯᱩᱞᱤᱥ ᱡᱩᱫᱤ ᱴᱷᱤᱠ ᱴᱷᱟᱠ ᱵᱷᱟᱵᱛᱮ ᱡᱩᱫᱤ ᱠᱚ ᱠᱚᱨᱟᱣ ᱠᱟᱜ ᱠᱮᱭᱟ, ᱤᱱᱵᱷᱮᱥᱴᱤᱜᱮᱥᱚᱱ ᱠᱚ ᱠᱚᱨᱟᱣ ᱠᱟᱜ ᱠᱮᱭᱟ, ᱛᱟᱦᱚᱞᱮ ᱦᱚᱭᱛᱳ ᱩᱱᱤ ᱠᱚ ᱧᱟᱢ ᱫᱟᱲᱮᱭᱟᱭ ᱠᱮᱭᱟ᱾ ᱚᱱᱟ ᱡᱮ ᱯᱩᱞᱤᱥ ᱚᱯᱚᱫᱟᱨᱛᱷᱚᱛᱟ, ᱱᱚᱣᱟ ᱜᱮ ᱯᱩᱞᱤᱥ ᱚᱯᱚᱫᱟᱨᱛᱷᱚᱛᱟ, ᱯᱨᱚᱥᱟᱥᱚᱱ ᱚᱯᱚᱫᱟᱨᱛᱷᱚᱛᱟ, ᱱᱚᱣᱟ ᱜᱮ ᱢᱟᱱᱮ ᱢᱤᱪᱷᱤᱞ ᱨᱮ ᱥᱞᱳᱜᱟᱱ ᱠᱚᱨᱟᱣ ᱦᱩᱭ ᱞᱮᱱᱟ᱾ ᱚᱱᱟ ᱮᱥᱯᱤ ᱦᱚᱸᱭ ᱟᱸᱡᱚᱢ ᱟᱠᱟᱫᱟᱭ, ᱩᱱᱤ ᱢᱟᱱᱮ ᱟᱞᱮ ᱟᱨᱦᱚᱸ ᱩᱞᱴᱟᱹ ᱢᱮᱛᱟ ᱞᱮ ᱠᱟᱱᱟ ᱡᱮ ᱟᱯᱮ ᱪᱤᱠᱟᱹ ᱛᱮᱯᱮ ᱢᱮᱱ ᱫᱟᱲᱮᱭᱟᱜᱼᱟ ᱡᱮ ᱯᱨᱚᱥᱟᱥᱚᱱ ᱚᱯᱚᱫᱟᱨᱛᱷᱚᱛᱟ? ᱢᱟᱱᱮ ᱩᱱᱤ ᱟᱭᱟᱜ ᱚᱯᱚᱫᱟᱨᱛᱷᱚᱛᱟ ᱵᱟᱭ ᱥᱤᱠᱟᱹᱨ ᱮᱫᱟ᱾ ᱱᱚᱣᱟ ᱫᱚ ᱢᱟᱱᱮ ᱛᱤᱱᱟᱹᱜ ᱞᱟᱹᱴᱩ ᱢᱤᱫᱴᱮᱱ ᱠᱟᱛᱷᱟ ᱠᱟᱱᱟ᱾ ᱟᱢ ᱫᱚ ᱚᱸᱰᱮ ᱠᱤᱱᱛᱩ ᱯᱚᱞᱟᱭᱤᱴᱞᱤ ᱞᱟᱹᱭ ᱩᱪᱤᱛ ᱠᱟᱱ ᱛᱟᱢᱟ ᱡᱮ ᱟᱞᱮᱭᱟᱜ ᱱᱚᱣᱟ ᱫᱚ ᱵᱮᱨᱛᱷᱚᱛᱟ ᱠᱟᱱ ᱛᱟᱞᱮᱭᱟ, ᱢᱮᱱᱠᱷᱟᱱ ᱩᱱᱤ ᱟᱨᱚ ᱩᱜᱽᱨᱚ ᱵᱷᱟᱵᱛᱮ ᱞᱟᱹᱭ ᱮᱫᱟᱭ ᱡᱮ ᱟᱯᱮ ᱱᱚᱣᱟ ᱵᱷᱩᱞ ᱯᱮ ᱢᱮᱱᱫᱟ, ᱯᱩᱞᱤᱥᱟᱜ ᱚᱯᱚᱫᱟᱨᱛᱷᱚᱛᱟ ᱱᱚᱣᱟ ᱵᱟᱝ ᱠᱟᱱᱟ, ᱟᱞᱮ ᱞᱮ ᱪᱮᱥᱴᱟ ᱟᱠᱟᱫᱟ, 100% ᱞᱮ ᱪᱮᱥᱴᱟ ᱟᱠᱟᱫᱟ᱾ ᱱᱚᱣᱟ ᱛᱟᱦᱚᱞᱮ ᱪᱮᱫ ᱞᱮᱠᱟ ᱪᱮᱥᱴᱟ ᱦᱩᱭ ᱠᱟᱱᱟ? ᱟᱢ ᱡᱩᱫᱤᱢ ᱪᱮᱥᱴᱟ ᱠᱮᱫ ᱠᱷᱟᱱ ᱦᱩᱰᱤᱧ ᱦᱩᱰᱤᱧ ᱡᱟᱭᱜᱟ ᱨᱮ ᱢᱤᱫᱴᱮᱱ ᱠᱩᱲᱤ ᱜᱤᱫᱟᱹᱨ ᱪᱤᱠᱟᱹᱛᱮ ᱵᱟᱢ ᱧᱟᱢ ᱛᱩᱫ ᱫᱟᱲᱮᱭᱟᱭᱟ? ᱱᱚᱣᱟ ᱵᱮᱨᱛᱷᱚᱛᱟ ᱠᱟᱱ ᱛᱟᱢᱟ, ᱚᱱᱟ ᱫᱚ ᱟᱢ ᱥᱤᱠᱟᱹᱨ ᱞᱟᱜᱟᱣ ᱢᱮᱭᱟ᱾ ᱛᱚ ᱦᱚᱸᱜᱼᱚ ᱱᱟ ᱜᱮ ᱵᱟᱝ ᱠᱚ ᱥᱤᱠᱟᱹᱨ ᱮᱫᱟ᱾ ᱫᱟᱠᱟ ᱞᱮ ᱪᱮᱥᱴᱟᱭᱮᱫᱟ᱾ ᱩᱯᱚᱨᱚᱱᱛᱩ ᱤᱱᱟᱹ ᱦᱤᱞᱳᱜ ᱢᱟᱱᱮ ᱩᱱᱤ ᱡᱟᱦᱟᱸᱭ ᱮᱥᱯᱤ ᱢᱮᱱᱟᱭᱟ ᱱᱤᱛᱚᱜ ᱯᱩᱨᱩᱞᱤᱭᱟᱹ ᱡᱮᱞᱟ ᱨᱮ, ᱩᱱᱤ ᱩᱞᱴᱟᱹ ᱵᱷᱟᱵᱛᱮ ᱢᱤᱫᱴᱮᱱ, ᱡᱮᱦᱮᱛᱩ ᱩᱱᱠᱩ ᱫᱚᱠᱚ ᱯᱟᱲᱟᱜ ᱠᱟᱱᱟ ᱯᱩᱞᱤᱥ ᱯᱷᱮᱢᱮᱞᱤ ᱠᱷᱚᱱ ᱜᱮ, ᱩᱱᱤ ᱡᱟᱦᱟᱸᱭ ᱢᱟᱱᱮ ᱢᱟᱹᱭ ᱜᱤᱫᱽᱨᱟᱹ ᱡᱟᱦᱟᱸᱭ ᱱᱚᱥᱴᱚ, ᱩᱱᱤ ᱟᱡ ᱜᱚᱜᱚ ᱫᱚ ᱢᱤᱫᱴᱮᱱ ᱯᱩᱞᱤᱥ ᱠᱟᱱ ᱜᱮᱭᱟ, ᱥᱯᱮᱥᱟᱞ ᱠᱚᱱᱥᱴᱮᱵᱚᱞ, ᱦᱳᱢ ᱜᱟᱨᱰ᱾ ᱩᱱᱠᱩ ᱟᱹᱜᱩ ᱟᱠᱟᱫ ᱠᱚᱣᱟ ᱠᱚ ᱚᱸᱰᱮ, ᱟᱞᱮ ᱞᱮ ᱪᱟᱞᱟᱣ ᱠᱟᱱᱟ, ᱟᱭᱟᱜ ᱯᱷᱮᱢᱮᱞᱤ ᱦᱚᱸ ᱢᱮᱱᱟᱜᱼᱟ᱾ ᱩᱱᱤ ᱟᱨ ᱩᱞᱴᱟᱹ ᱵᱷᱟᱵᱛᱮ ᱩᱱᱠᱩᱭ ᱤᱭᱟᱹᱭᱮᱫ ᱠᱚᱣᱟ, ᱢᱟᱱᱮ ᱟᱞᱮ, ᱢᱟᱱᱮ ᱴᱮᱠᱮᱞ ᱠᱷᱟᱹᱛᱤᱨ ᱛᱮ ᱩᱱᱠᱤᱱ ᱜᱟᱨᱡᱮᱱᱟᱜ ᱥᱟᱦᱟᱨᱟᱭ ᱦᱟᱛᱟᱣ ᱮᱫᱟ᱾ ᱢᱮᱱᱫᱟ ᱜᱟᱨᱡᱮᱱ ᱠᱩᱞᱤ ᱠᱤᱱ ᱯᱮ, ᱟᱞᱮ ᱞᱮ ᱦᱟᱛᱟᱣ ᱠᱟᱫᱟ ᱥᱮ ᱵᱟᱞᱮ ᱦᱟᱛᱟᱣ ᱠᱟᱫᱟ᱾ ᱢᱮᱱᱠᱷᱟᱱ ᱱᱚᱣᱟ ᱫᱚ ᱥᱚᱢᱯᱩᱨᱱᱚ ᱵᱩᱡᱩᱜ ᱠᱟᱱᱟ ᱡᱮ ᱢᱤᱫᱴᱮᱱ ᱯᱩᱞᱤᱥ ᱱᱚᱣᱟ ᱫᱚ ᱢᱤᱫᱴᱮᱱ ᱱᱮᱜᱽᱞᱤᱡᱮᱱᱥᱤ ᱠᱷᱟᱹᱛᱤᱨ ᱛᱮᱜᱮ ᱩᱱᱤ ᱠᱩᱲᱤ ᱜᱤᱫᱽᱨᱟᱹ ᱵᱟᱝ ᱧᱟᱢ ᱟᱠᱟᱱᱟ᱾ ᱡᱩᱫᱤ ᱩᱱᱤ ᱴᱷᱤᱠ ᱴᱷᱟᱠ ᱵᱷᱟᱵᱛᱮ ᱥᱴᱮᱯ ᱠᱚ ᱦᱟᱛᱟᱣ ᱠᱚᱜ ᱠᱮᱭᱟ, ᱛᱟᱦᱚᱞᱮ ᱦᱚᱭᱛᱳ ᱩᱱᱤᱭᱟᱜ ᱡᱤᱣᱮᱫ ᱦᱚᱲᱢᱚ ᱜᱮᱵᱚᱱ ᱧᱟᱢ ᱠᱮ, ᱢᱟᱱᱮ ᱧᱟᱢ ᱠᱟᱭ ᱠᱮᱭᱟ ᱡᱤᱣᱮᱫ ᱛᱮ᱾ ᱱᱚᱣᱟ ᱠᱟᱛᱷᱟ ᱜᱮ᱾ ᱮᱠᱮᱵᱟᱨᱮ, ᱚᱱᱟ ᱥᱟᱶᱛᱮ ᱡᱟᱦᱟᱸ ᱞᱮᱠᱟ ᱵᱟᱭ ᱥᱤᱠᱟᱹᱨᱚᱜ ᱠᱟᱱᱟᱭ, ᱱᱚᱣᱟ ᱱᱚᱝᱠᱟ ᱨᱟᱸᱜᱟᱣᱱᱟ ᱢᱤᱪᱷᱤᱞ ᱛᱟᱭᱚᱢ ᱦᱚᱸ ᱟᱡ ᱵᱤᱨᱳᱫᱷ ᱛᱮ ᱱᱚᱝᱠᱟᱱᱟᱜ ᱢᱤᱪᱷᱤᱞ ᱥᱟᱯᱲᱟᱣ ᱮᱱᱟ ᱥᱮ ᱯᱨᱚᱥᱟᱥᱚᱱ ᱵᱤᱨᱳᱫᱷ ᱛᱮ ᱢᱤᱪᱷᱤᱞ ᱥᱟᱯᱲᱟᱣ ᱮᱱᱟ, ᱢᱮᱱᱠᱷᱟᱱ ᱵᱟᱝ ᱠᱚ ᱥᱤᱠᱟᱹᱨ ᱮᱫᱟ᱾ ᱮᱱᱠᱷᱟᱱ ᱡᱟᱦᱟᱸᱭ ᱢᱟᱱᱮ ᱫᱳᱥᱤ ᱠᱟᱱᱟᱭ, ᱩᱱᱤ ᱤᱫᱤ ᱠᱟᱛᱮ ᱪᱮᱫ ᱠᱚ ᱞᱟᱹᱞᱟᱹᱭ ᱠᱟᱱᱟ? ᱡᱟᱦᱟᱸ ᱞᱮᱠᱟ ᱥᱟᱵ ᱠᱮᱫᱮᱭᱟ ᱠᱚ ᱢᱤᱫ ᱦᱚᱲ, ᱡᱟᱦᱟᱸ ᱞᱮᱠᱟ ᱱᱤᱭᱩᱡᱽ ᱛᱟᱞᱟ ᱠᱚᱛᱮ ᱵᱟᱲᱟᱭ᱾ ᱟᱨ ᱢᱤᱫᱴᱮᱱ ᱠᱟᱛᱷᱟᱧ ᱞᱟᱹᱭ ᱞᱮᱜᱮ, ᱢᱟᱱᱮ ᱵᱟᱭ ᱥᱤᱠᱟᱹᱨᱮᱫ ᱛᱟᱦᱮᱸᱫ ᱨᱮᱦᱚᱸ ᱠᱤᱱᱛᱩ ᱢᱩᱪᱟᱹᱫ ᱨᱮᱫᱚ ᱩᱱᱤ ᱟᱭᱟᱜ ᱡᱮ ᱵᱮᱨᱛᱷᱚᱛᱟ, ᱚᱱᱟ ᱫᱚ ᱥᱤᱠᱟᱹᱨ ᱫᱚᱭ ᱥᱤᱠᱟᱹᱨ ᱟᱠᱟᱫᱟ, ᱵᱟᱝ ᱢᱮᱱᱛᱮ ᱫᱚ ᱵᱟᱝ, ᱡᱮ ᱟᱞᱮᱭᱟᱜ ᱱᱚᱣᱟ ᱵᱮᱨᱛᱷᱚᱛᱟ ᱠᱟᱱ ᱛᱟᱞᱮᱭᱟ, ᱱᱚᱣᱟ ᱫᱚᱭ ᱥᱤᱠᱟᱹᱨ ᱟᱠᱟᱫᱟ᱾ ᱟᱨ ᱩᱱᱠᱩ ᱟᱠᱚᱣᱟᱜ ᱠᱟᱛᱷᱟ ᱛᱮᱫᱚ ᱦᱩᱭᱩᱜ ᱠᱟᱱᱟ, ᱡᱟᱦᱟᱸᱭ ᱢᱤᱫ ᱦᱚᱲ ᱠᱚ ᱮᱨᱮᱥᱴ ᱟᱠᱟᱫᱮᱭᱟ, ᱩᱱᱠᱩᱣᱟᱜ ᱠᱟᱛᱷᱟ ᱞᱮᱠᱟ ᱛᱮᱫᱚ ᱦᱩᱭᱩᱜ ᱠᱟᱱᱟ ᱡᱮ ᱢᱤᱫᱴᱮᱱ ᱤᱭᱟᱹ ᱥᱚᱸᱜᱮ ᱩᱱᱤᱭᱟᱜ ᱛᱟᱦᱮᱸ ᱞᱮᱱ ᱛᱟᱭᱟ ᱨᱤᱞᱮᱥᱚᱱ, ᱩᱱᱤ ᱠᱚ ᱮᱨᱮᱥᱴ ᱟᱠᱟᱫᱮᱭᱟ ᱟᱯᱟᱛᱚᱛᱚ᱾ ᱟᱫᱚ ᱱᱤᱛᱚᱜ ᱦᱚᱸ ᱡᱚᱛᱚᱠᱷᱚᱱ ᱯᱚᱨᱡᱚᱱᱛᱚ ᱱᱤᱛᱚᱜ ᱠᱳᱨᱴ ᱨᱮ ᱩᱱᱤ ᱠᱚ ᱨᱟᱠᱟᱵ ᱮ ᱠᱟᱱᱟ, ᱠᱳᱨᱴ ᱨᱮ ᱡᱚᱛᱚᱠᱷᱚᱱ ᱠᱚ ᱛᱟᱠᱚ ᱤᱱᱵᱷᱮᱥᱴᱤᱜᱮᱥᱚᱱ ᱠᱚ ᱪᱟᱞᱟᱣ, ᱠᱳᱨᱴ ᱡᱚᱛᱚᱠᱷᱚᱱ ᱯᱚᱨᱡᱚᱱᱛᱚ ᱫᱳᱥᱤ ᱵᱟᱝ ᱠᱚ ᱥᱟᱵᱚᱥᱛᱟᱭ ᱠᱟᱱᱟ, ᱩᱱᱟᱹᱜ ᱠᱷᱚᱱ ᱫᱷᱟᱹᱵᱤᱡ ᱛᱮ ᱮᱠᱥᱮᱱ ᱦᱟᱛᱟᱣ ᱫᱚ ᱵᱟᱝ ᱜᱟᱱᱚᱜᱼᱟ᱾ ᱟᱫᱚ ᱢᱮᱱᱫᱟ ᱠᱚ ᱟᱯᱟᱛᱚᱛᱚ ᱢᱤᱫ ᱦᱚᱲ ᱫᱚᱠᱚ ᱮᱨᱮᱥᱴ ᱟᱠᱟᱫᱮᱭᱟ ᱟᱨ ᱤᱱᱵᱷᱮᱥᱴᱤᱜᱮᱥᱚᱱ ᱪᱟᱞᱟᱜ ᱠᱟᱱᱟ᱾ ᱡᱚᱛᱚᱠᱷᱚᱱ ᱯᱚᱨᱡᱚᱱᱛᱚ ᱯᱳᱥᱴᱢᱚᱨᱴᱮᱢ ᱨᱤᱯᱳᱨᱴ ᱵᱟᱝ ᱦᱤᱡᱩᱜ ᱠᱟᱱᱟ, ᱛᱚᱛᱚᱠᱷᱚᱱ ᱯᱚᱨᱡᱚᱱᱛᱚ ᱢᱮᱱᱫᱟ ᱠᱚ ᱪᱮᱫ ᱜᱮ ᱞᱟᱹᱭ ᱵᱟᱝ ᱜᱟᱱᱚᱜ ᱠᱟᱱᱟ᱾ ᱠᱤᱱᱛᱩ ᱯᱳᱥᱴᱢᱚᱨᱴᱮᱢ ᱨᱤᱯᱳᱨᱴ ᱨᱮ, ᱢᱟᱱᱮ ᱯᱳᱥᱴᱢᱚᱨᱴᱮᱢ ᱨᱤᱯᱳᱨᱴ ᱦᱤᱡᱩᱜ ᱞᱟᱦᱟ ᱦᱚᱸ ᱩᱱᱠᱩ ᱚᱲᱟᱜ ᱦᱚᱲ ᱴᱷᱮᱱ ᱠᱷᱚᱱ ᱜᱟᱞᱢᱟᱨᱟᱣ ᱠᱟᱛᱮ ᱵᱟᱰᱟᱭ ᱧᱟᱢ ᱟᱠᱟᱱᱟ, ᱩᱱᱤᱭᱟᱜ ᱡᱚᱠᱷᱚᱱ ᱵᱚᱰᱤ ᱠᱚ ᱩᱫᱽᱫᱷᱟᱹᱨ ᱠᱮᱫ ᱛᱟᱭᱟ, ᱵᱚᱰᱤ ᱩᱫᱽᱫᱷᱟᱹᱨ ᱛᱟᱭᱚᱢ ᱦᱚᱸᱜᱼᱚ ᱱᱚᱰᱮ ᱢᱤᱫᱴᱮᱱ ᱦᱚᱴᱚᱜ ᱨᱮ ᱢᱤᱫᱴᱮᱱ ᱪᱷᱩᱨᱤ ᱨᱮᱱᱟᱜ ᱫᱟᱜᱽ ᱢᱮᱱᱟᱜᱼᱟ᱾ ᱢᱟᱱᱮ ᱚᱱᱟ ᱫᱚ ᱢᱟᱱᱮ ᱯᱩᱨᱟᱹ ᱴᱳᱴᱟᱞᱤ ᱵᱩᱡᱩᱜ ᱠᱟᱱᱟ ᱡᱮ ᱱᱚᱣᱟ ᱫᱚ ᱢᱤᱫᱴᱮᱱ ᱢᱟᱨᱰᱟᱨ ᱠᱟᱱᱟ ᱢᱮᱱᱛᱮ᱾ ᱦᱮᱸ, ᱱᱚᱜᱼᱚᱭ ᱱᱚᱣᱟ ᱡᱟᱦᱟᱸ ᱞᱮᱠᱟ ᱥᱚᱢᱚᱥᱥᱟ ᱠᱚ, ᱡᱟᱦᱟᱸ ᱞᱮᱠᱟ ᱟᱱᱟᱴ ᱠᱚ ᱧᱮᱞᱚᱜ ᱠᱟᱱᱟ ᱡᱮ ᱥᱟᱱᱛᱟᱲ ᱠᱩᱲᱤ ᱜᱤᱫᱟᱹᱨ ᱪᱮᱛᱟᱱ ᱨᱮᱜᱮ ᱡᱟᱹᱥᱛᱤ ᱠᱟᱨᱛᱮ ᱱᱟᱦᱟᱪᱟᱨ, ᱥᱮ ᱯᱨᱚᱥᱟᱥᱚᱱ ᱴᱷᱮᱱ ᱡᱟᱦᱟᱸᱭ ᱥᱟᱱᱛᱟᱲ ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ ᱠᱚ ᱪᱟᱞᱟᱜᱼᱟ, ᱩᱱᱠᱩ ᱴᱷᱤᱠ ᱴᱷᱟᱠ ᱵᱷᱟᱵᱛᱮ ᱢᱟᱱᱮ ᱜᱨᱟᱡᱽᱡᱚ ᱵᱟᱠᱚ ᱜᱨᱟᱡᱽᱡᱚ ᱠᱚᱣᱟ᱾ ᱱᱚᱜᱼᱚᱭ ᱱᱚᱣᱟ ᱡᱟᱦᱟᱸ ᱞᱮᱠᱟ ᱢᱮᱴᱟᱨ ᱴᱟᱜ, ᱪᱮᱫᱟᱜ ᱱᱚᱣᱟᱴᱟᱜ ᱥᱟᱱᱛᱟᱲ ᱵᱤᱨᱳᱫᱷ ᱨᱮᱜᱮ ᱡᱟᱹᱥᱛᱤ ᱧᱮᱞᱚᱜ ᱠᱟᱱᱟ? ᱪᱮᱫ ᱮᱢ ᱩᱭᱦᱟᱹᱨ ᱮᱫᱟ? ᱱᱚᱣᱟ ᱫᱚ ᱦᱩᱭᱩᱜ ᱠᱟᱱᱟ, ᱟᱵᱚ ᱡᱩᱫᱤ ᱵᱚᱱ ᱧᱮᱞᱟ, ᱯᱨᱚᱛᱷᱚᱢ ᱠᱷᱚᱱ ᱜᱮ ᱟᱵᱚ ᱡᱩᱫᱤ ᱵᱚᱱ ᱧᱮᱞᱟ, ᱯᱨᱚᱛᱤᱴᱤ ᱢᱟᱱᱮ ᱡᱟᱹᱛᱤ ᱠᱷᱮᱛᱨᱮ, ᱟᱵᱚ ᱡᱩᱫᱤ ᱵᱷᱟᱨᱚᱛ ᱨᱮᱵᱚᱱ ᱧᱮᱞᱟ, ᱟᱵᱚ ᱢᱟᱱᱮ ᱡᱚᱛᱚ ᱦᱚᱲ ᱵᱚᱱ ᱵᱟᱲᱟᱭᱟ ᱡᱮ ᱢᱟᱱᱮ ᱡᱟᱦᱟᱸᱭ ᱵᱟঙᱟᱞᱤ ᱡᱟᱹᱛᱤ ᱠᱟᱱᱟ, ᱢᱟᱱᱮ ᱠᱟᱛᱷᱟᱨ ᱠᱟᱛᱷᱟ ᱨᱮᱵᱚᱱ ᱢᱮᱱᱟ, ᱡᱟᱦᱟᱸ ᱟᱹᱰᱤ ᱦᱚᱲ ᱵᱚᱱ ᱵᱟᱲᱟᱭᱟ, ᱡᱟᱦᱟᱸ ᱠᱟᱛᱷᱟ ᱵᱟঙᱟᱞᱤ ᱡᱟᱹᱛᱤ ᱠᱟᱱᱟ ᱠᱚ, ᱵᱟঙᱟᱞᱤ ᱡᱟᱹᱛᱤ ᱫᱚ ᱦᱩᱭᱩᱜ ᱠᱟᱱᱟ ᱠᱚ, ᱩᱱᱠᱩ ᱫᱚ ᱡᱚᱛᱚ ᱠᱷᱚᱱ ᱢᱟᱱᱮ ᱵᱩᱫᱽᱫᱷᱤᱢᱟᱱ ᱡᱟᱹᱛᱤ ᱠᱚ ᱢᱮᱛᱟ ᱠᱚᱣᱟ᱾ ᱚᱱᱠᱟᱜᱮ ᱡᱟᱦᱟᱸ ᱵᱚᱱ ᱢᱮᱛᱟ ᱠᱚᱣᱟ ᱢᱟᱲᱣᱟᱨᱤ, ᱩᱱᱠᱩ ᱫᱚ ᱟᱠᱚᱣᱟᱜ ᱵᱤᱡᱽᱱᱮᱥ ᱥᱮᱫ ᱛᱮ ᱟᱹᱰᱤ ᱠᱤᱪᱷᱩ ᱠᱚ ᱵᱟᱲᱟᱭᱟ᱾ ᱟᱵᱚ ᱡᱩᱫᱤ ᱱᱚᱣᱟ ᱯᱟᱧᱡᱟᱵᱤ ᱠᱚᱫᱚ ᱩᱱᱠᱩ ᱫᱚ ᱥᱟᱵ ᱠᱟᱜ ᱢᱮ ᱢᱟᱱᱮ ᱟᱹᱰᱤ ᱢᱟᱱᱮ ᱥᱟᱦᱚᱥᱤ ᱠᱚ ᱦᱩᱭᱩᱜᱼᱟ, ᱥᱮ ᱡᱟᱦᱟᱸᱭ ᱠᱚ ᱢᱮᱛᱟ ᱠᱚ ᱠᱟᱱᱟ ᱨᱟᱡᱽᱯᱩᱛ, ᱨᱟᱡᱽᱯᱩᱛ ᱠᱚᱫᱚ ᱢᱤᱫᱴᱟᱝ ᱥᱟᱦᱚᱥᱤ ᱡᱟᱹᱛᱤ ᱠᱟᱱᱟ ᱠᱚ᱾ ᱚᱱᱠᱟᱜᱮ ᱟᱵᱚ ᱢᱟᱱᱮ ᱥᱟᱱᱛᱟᱲ ᱫᱚ ᱪᱮᱫ ᱡᱚᱛᱚ ᱦᱚᱲ ᱠᱚ ᱵᱟᱲᱟᱭᱟ ᱡᱮ ᱱᱩᱠᱩ ᱫᱚ ᱢᱤᱫᱴᱮᱱ ᱠᱤᱱᱛᱩ ᱟᱹᱰᱤ ᱢᱤᱫᱴᱮᱱ ᱱᱤᱨᱤᱦᱚ ᱡᱟᱹᱛᱤ ᱠᱟᱱᱟ ᱠᱚ, ᱟᱹᱰᱤ ᱩᱫᱟᱹᱨ ᱡᱟᱹᱛᱤ ᱠᱟᱱᱟ ᱠᱚ᱾ ᱱᱩᱠᱩ ᱫᱚ ᱩᱱᱟᱹᱜ ᱛᱟᱲᱟᱛᱟᱲᱤ ᱢᱟᱱᱮ ᱡᱟᱦᱟᱱᱟᱜ ᱡᱤᱱᱤᱥ ᱱᱩᱠᱩ ᱪᱮᱛᱟᱱ ᱨᱮ ᱦᱩᱭᱩᱜ ᱨᱮᱦᱚᱸ ᱩᱱᱠᱩ ᱩᱱᱟᱹᱜ ᱛᱟᱲᱟᱛᱟᱲᱤ ᱮᱠᱥᱮᱱ ᱵᱟᱝ ᱠᱚ ᱦᱟᱛᱟᱣᱟ᱾ ᱱᱚᱜᱼᱚᱭ ᱡᱮ ᱟᱵᱚᱣᱟᱜ ᱢᱤᱫᱴᱮᱱ ᱢᱟᱱᱮ ᱱᱤᱨᱤᱦᱚ ᱵᱷᱟᱵᱽ, ᱟᱵᱚᱣᱟᱜ ᱡᱮ ᱩᱫᱟᱹᱨ, ᱢᱟᱱᱮ ᱩᱫᱟᱹᱨ ᱵᱷᱟᱵᱽ ᱛᱚ ᱩᱱᱠᱩ ᱠᱤᱱᱛᱩ ᱢᱟᱱᱮ ᱩᱱᱠᱩ ᱚᱱᱠᱟ ᱵᱷᱟᱵᱛᱮ ᱵᱟᱝ ᱠᱚ ᱦᱟᱛᱟᱣᱟ ᱡᱮ ᱱᱩᱠᱩ ᱫᱚ ᱡᱟᱦᱟᱱᱟᱜ ᱜᱮ ᱦᱩᱭᱩᱜ ᱢᱟ ᱥᱮ, ᱦᱚᱭᱛᱳ ᱢᱤᱫ ᱫᱤᱱ ᱵᱟᱨ ᱫᱤᱱ ᱠᱚ ᱜᱩᱞ ᱠᱮᱫ ᱛᱮ ᱛᱟᱨᱯᱚᱨᱮ ᱦᱟᱸᱜ ᱠᱚ ᱛᱷᱤᱨ ᱛᱷᱟᱨ, ᱦᱚᱭᱛᱳ ᱚᱱᱟ ᱦᱚᱸ ᱵᱟᱝ ᱠᱚ ᱜᱩᱞᱟ᱾ ᱟᱫᱚ ᱱᱚᱣᱟ ᱜᱮ ᱡᱩᱫᱤ ᱢᱩᱥᱞᱤᱢ ᱴᱷᱮᱱ ᱦᱩᱭ ᱠᱚᱜ ᱠᱮᱭᱟ, ᱢᱩᱥᱞᱟᱹ ᱴᱷᱮᱱ ᱦᱩᱭ ᱠᱚᱜ ᱠᱮᱭᱟ, ᱛᱟᱦᱚᱞᱮ ᱠᱷᱟᱱ ᱦᱚᱭᱛᱳ ᱢᱟᱱᱮ ᱵᱟᱨᱭᱟ ᱯᱮᱭᱟ ᱜᱟᱹᱲᱤ ᱨᱟᱯᱟᱜ ᱛᱷᱮᱠᱮ ᱥᱩᱨᱩ ᱠᱚᱨᱮ ᱟᱹᱰᱤ ᱠᱤᱪᱷᱩ ᱠᱚ ᱠᱚᱨᱟᱣ ᱠᱟᱜ ᱠᱮᱭᱟ᱾ ᱦᱚᱸᱜᱼᱚ ᱱᱟ ᱤᱧ ᱫᱩᱧ ᱢᱮᱱᱟ, ᱟᱵᱚ ᱡᱟᱦᱟᱸᱭ ᱢᱮᱱᱟᱜ ᱵᱚᱱᱟ, ᱟᱵᱚ ᱥᱟᱱᱛᱟᱲ ᱠᱚ, ᱚᱱᱟ ᱡᱮ ᱩᱫᱟᱹᱨ ᱢᱚᱱᱳᱵᱷᱟᱵ, ᱟᱵᱚ ᱫᱚ ᱠᱤᱱᱛᱩ ᱦᱚᱸᱜᱼᱚ ᱱᱟ ᱡᱟᱦᱟᱸ ᱢᱟᱱᱮ ᱥᱚᱯᱷᱴᱱᱮᱥ, ᱦᱚᱸᱜᱼᱚ ᱱᱟ ᱡᱤᱱᱤᱥ ᱫᱚ ᱠᱤᱱᱛᱩ ᱡᱚᱛᱚ ᱡᱟᱭᱜᱟ ᱨᱮ ᱵᱚᱡᱟᱭ ᱫᱚᱦᱚ ᱞᱮᱠᱷᱟᱱ ᱫᱚ ᱵᱟᱝ ᱜᱟᱱᱚᱜᱼᱟ᱾ ᱡᱟᱦᱟᱸ ᱡᱟᱭᱜᱟ ᱨᱮ ᱟᱵᱚ ᱡᱟᱦᱟᱸ ᱞᱮᱠᱟ ᱵᱷᱟᱵᱛᱮ ᱨᱤᱭᱮᱠᱴ ᱞᱟᱜᱟᱣ ᱵᱚᱱᱟ, ᱚᱱᱠᱟ ᱟᱵᱚ ᱠᱤᱱᱛᱩ ᱨᱤᱭᱮᱠᱴ ᱞᱟᱜᱟᱣ ᱵᱚᱱᱟ᱾ ᱟᱨ ᱵᱟᱝ ᱵᱚᱱ ᱨᱤᱭᱮᱠᱴᱟ ᱥᱮ, ᱟᱵᱚ ᱪᱮᱛᱟᱱ ᱦᱚᱸᱜᱼᱚ ᱱᱚᱝᱠᱟ ᱠᱤᱱᱛᱩ ᱡᱟᱦᱟᱸ ᱢᱟᱱᱮ ᱡᱩᱞᱩᱢ, ᱚᱛᱛᱟᱪᱟᱨ, ᱚᱱᱟ ᱠᱚᱫᱚ ᱪᱟᱞᱟᱣ ᱦᱚᱨᱟᱜ ᱜᱮ᱾ ᱱᱚᱣᱟ ᱠᱷᱟᱹᱛᱤᱨ ᱛᱮ ᱯᱳᱭᱞᱳ ᱫᱚᱨᱠᱟᱨᱚᱜ ᱠᱟᱱᱟ, ᱟᱞᱮ ᱡᱮᱢᱚᱱ ᱤᱱᱟᱹ ᱦᱤᱞᱳᱜ ᱥᱩᱫᱷᱩ ᱢᱟᱛᱨᱚ ᱡᱟᱦᱟᱸ ᱛᱤᱱᱟᱹᱜ ᱯᱟᱹᱴᱷᱩᱣᱟᱹ ᱠᱚᱜᱮ ᱠᱤᱱᱛᱩ ᱦᱚᱨ ᱨᱮᱞᱮ ᱟᱬᱜᱚ ᱞᱮᱱᱟ᱾ ᱱᱚᱣᱟ ᱫᱚ ᱠᱤᱱᱛᱩ ᱥᱩᱫᱷᱩ ᱯᱟᱹᱴᱷᱩᱣᱟᱹ ᱠᱚᱣᱟᱜ ᱥᱚᱢᱚᱥᱥᱟ ᱫᱚ ᱵᱟᱝ ᱠᱟᱱᱟ᱾ ᱢᱤᱫᱴᱟᱝ ᱯᱟᱹᱴᱷᱩᱣᱟᱹ, ᱟᱵᱚ ᱱᱚᱣᱟ ᱠᱷᱮᱛᱨᱮ ᱫᱚ ᱠᱤᱱᱛᱩ ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱛᱟᱛᱮ ᱦᱟᱲᱟᱢ ᱵᱩᱲᱦᱤ ᱠᱷᱚᱱ ᱮᱦᱚᱵ ᱠᱟᱛᱮ, ᱭᱳ ᱵᱟᱵᱟ ᱠᱷᱚᱱ ᱮᱦᱚᱵ ᱠᱟᱛᱮ, ᱡᱟᱦᱟᱸ ᱛᱤᱱᱟᱹᱜ ᱯᱨᱚᱛᱤᱴᱤ ᱦᱚᱲ ᱜᱮ ᱟᱵᱚ ᱠᱤᱱᱛᱩ ᱦᱚᱨ ᱨᱮ ᱟᱬᱜᱚᱱ ᱞᱟᱜᱟᱣ ᱵᱚᱱᱟ, ᱱᱚᱣᱟ ᱵᱤᱨᱩᱫᱽ ᱨᱮ ᱨᱚᱲ ᱞᱟᱜᱟᱣ ᱵᱚᱱᱟ, ᱱᱚᱣᱟ ᱵᱤᱨᱩᱫᱽ ᱨᱮ ᱞᱟᱹᱲᱦᱟᱹᱭ ᱞᱟᱜᱟᱣ ᱵᱚᱱᱟ᱾ ᱛᱟᱦᱚᱞᱮ ᱠᱷᱟᱱ ᱜᱮ ᱠᱤᱱᱛᱩ ᱟᱵᱚ ᱪᱮᱛᱟᱱ ᱩᱱᱠᱩᱣᱟᱜ ᱡᱟᱦᱟᱸ ᱢᱚᱱᱳᱵᱷᱟᱵ ᱢᱮᱱᱟᱜ ᱛᱟᱠᱚᱣᱟ, ᱚᱱᱟ ᱢᱚᱱᱳᱵᱷᱟᱵ ᱠᱤᱱᱛᱩ ᱟᱥᱛᱮ ᱟᱥᱛᱮ ᱪᱮᱧᱡᱚᱜ ᱛᱟᱠᱚᱣᱟ᱾ ᱚᱱᱟ ᱢᱚᱱᱳᱵᱷᱟᱵ ᱫᱚ ᱢᱤᱫ ᱫᱤᱱ ᱫᱚ ᱵᱟᱝ ᱪᱮᱧᱡᱚᱜ ᱛᱟᱠᱚᱣᱟ᱾ ᱱᱚᱣᱟ ᱢᱚᱱᱳᱵᱷᱟᱵ ᱠᱤᱱᱛᱩ ᱟᱵᱚ ᱩᱱᱠᱩ ᱪᱮᱧᱡᱽ ᱛᱟᱠᱚᱣᱟ ᱵᱚᱱ᱾ ᱚᱱᱟ ᱞᱟᱹᱜᱤᱫ ᱠᱤᱱᱛᱩ ᱟᱵᱚ ᱦᱚᱨ ᱨᱮ ᱟᱬᱜᱚᱱ ᱞᱟᱜᱟᱣ᱾ ᱮᱠᱮᱵᱟᱨᱮ᱾ ᱮᱱᱠᱷᱟᱱ ᱱᱤᱛ ᱡᱟᱦᱟᱸ ᱞᱮᱠᱟ ᱫᱚ ᱯᱟᱹᱴᱷᱩᱣᱟᱹ ᱜᱟᱶᱛᱟ, ᱚᱱᱟ ᱥᱟᱶᱛᱮ ᱮᱴᱟᱜ ᱮᱴᱟᱜ ᱥᱚᱝᱜᱚᱴᱷᱚᱱ ᱟᱯᱮ ᱥᱟᱶᱛᱮ ᱡᱟᱦᱟᱸ ᱡᱚᱯᱲᱟᱣ ᱠᱚ ᱛᱟᱦᱮᱸ ᱠᱟᱱᱟ, ᱱᱤᱛ ᱯᱟᱹᱴᱷᱩᱣᱟᱹ ᱜᱟᱶᱛᱟ ᱠᱟᱛᱷᱟ ᱜᱤᱧ ᱢᱮᱱᱟ, ᱦᱟᱯᱮᱱ ᱫᱤᱱ ᱨᱮ ᱦᱚᱸᱜᱼᱚᱭ ᱱᱚᱣᱟ ᱠᱚ ᱤᱫᱤ ᱠᱟᱛᱮᱫ ᱟᱵᱚ ᱥᱟᱱᱛᱟᱲ ᱠᱚᱠᱚ ᱠᱮᱴᱮᱡᱚᱜ ᱢᱟᱠᱚ ᱥᱮ ᱜᱟᱹᱦᱤᱨ ᱩᱭᱦᱟᱹᱨ ᱦᱤᱡᱩᱜ ᱛᱟᱠᱚ ᱢᱟ, ᱟᱞᱚ ᱦᱩᱭᱩᱜ ᱢᱟ, ᱥᱮ ᱠᱚᱢᱚᱜ ᱢᱟ, ᱱᱚᱣᱟ ᱠᱚ ᱞᱟᱹᱜᱤᱫ ᱪᱮᱫ ᱞᱮᱠᱟ ᱯᱮ ᱩᱭᱦᱟᱹᱨ ᱟᱠᱟᱫᱟ? ᱩᱭᱦᱟᱹᱨ ᱢᱟᱛᱚ ᱟᱹᱰᱤ ᱠᱤᱪᱷᱩ ᱜᱮ ᱢᱮᱱᱟᱜᱼᱟ᱾ ᱢᱟᱱᱮ ᱟᱞᱮ ᱡᱟᱦᱟᱸ ᱢᱤᱫᱴᱮᱱ ᱚᱱᱟ ᱜᱟᱶᱛᱟ ᱠᱟᱱ ᱛᱟᱞᱮᱭᱟ, ᱜᱟᱶᱛᱟ ᱫᱚ ᱱᱤᱛᱚᱜ ᱜᱟᱶᱛᱟ ᱫᱚ ᱵᱟᱝ ᱠᱟᱱ ᱛᱟᱞᱮᱭᱟ᱾ ᱟᱞᱮ ᱢᱚᱴᱟᱢᱩᱴᱤ ᱱᱚᱣᱟ ᱜᱟᱶᱛᱟ 1997 ᱥᱟᱞ ᱨᱮ ᱯᱳᱭᱞᱳ ᱱᱚᱣᱟ ᱜᱟᱶᱛᱟ ᱵᱮᱨᱮᱫ ᱞᱮᱱᱟ᱾ ᱱᱚᱣᱟ ᱜᱟᱶᱛᱟ ᱵᱮᱨᱮᱫ ᱞᱮᱠᱟ ᱥᱟᱶ ᱥᱟᱶᱛᱮ ᱡᱟᱦᱟᱸ ᱛᱤᱱᱟᱹᱜ ᱵᱤᱵᱷᱤᱱᱱᱚ ᱠᱚᱸᱰᱟᱨ, ᱩᱛᱛᱚᱨ ᱵᱚᱝᱜᱚ ᱠᱷᱚᱱ ᱫᱚᱠᱠᱷᱤᱱ ᱵᱚᱝᱜᱚ ᱫᱷᱟᱹᱵᱤᱡ, ᱡᱟᱦᱟᱸ ᱛᱤᱱᱟᱹᱜ ᱯᱨᱚᱛᱤᱴᱤ ᱡᱟᱭᱜᱟ ᱨᱮ, ᱵᱤᱥᱮᱥ ᱠᱚᱨᱮ ᱱᱚᱣᱟ ᱫᱚ ᱱᱤᱛᱚᱜ ᱫᱚ ᱥᱴᱩᱰᱮᱱᱴ ᱴᱷᱮᱱ ᱜᱮ ᱱᱚᱣᱟ ᱡᱤᱱᱤᱥ ᱛᱮᱫ ᱤᱭᱟᱹ ᱢᱮᱱᱟᱜᱼᱟ᱾ ᱥᱴᱩᱰᱮᱱᱴ ᱠᱚ ᱡᱮ ᱟᱵᱚ ᱱᱤᱡᱮᱛᱮ ᱞᱟᱦᱟᱛᱮ ᱟᱵᱚ ᱡᱮᱢᱚᱱ ᱯᱟᱲᱦᱟᱜ ᱠᱟᱱᱟ, ᱥᱩᱫᱷᱩ ᱢᱟᱛᱨᱚ ᱟᱵᱚᱣᱟᱜ ᱯᱟᱲᱦᱟᱣ ᱫᱚ ᱪᱟᱹᱠᱨᱤ ᱵᱷᱤᱛᱤᱨ ᱨᱮᱜᱮ ᱜᱚᱱᱰᱤ ᱫᱚ ᱟᱞᱚ ᱛᱟᱦᱮᱱ ᱢᱟ᱾ ᱟᱵᱚ ᱵᱚᱱ ᱯᱟᱲᱦᱟᱜ ᱠᱟᱱᱟ, ᱟᱵᱚ ᱫᱚ ᱠᱤᱱᱛᱩ ᱢᱟᱱᱮ ᱟᱵᱚᱣᱟᱜ ᱡᱟᱦᱟᱸ ᱥᱤᱨ ᱫᱟᱲᱟ ᱵᱚᱱ ᱥᱚᱡᱟᱭ ᱞᱟᱹᱜᱤᱫ᱾ ᱚᱱᱟ ᱠᱷᱟᱹᱛᱤᱨ ᱜᱟᱶᱛᱟᱣᱟᱜ ᱢᱤᱫᱴᱮᱱ ᱢᱟᱱᱮ ᱠᱟᱛᱷᱟ ᱨᱮᱜᱮ ᱢᱮᱱᱟᱜᱼᱟ, ᱯᱳᱭᱞᱳ ᱨᱮᱜᱮ ᱢᱮᱱᱟᱜᱼᱟ ᱡᱮ ᱥᱮᱪᱮᱫᱚᱜ ᱢᱮ, ᱥᱟᱢᱴᱟᱜ ᱢᱮ᱾ ᱥᱮᱪᱮᱫ ᱫᱚ ᱥᱩᱫᱷᱩ ᱢᱟᱛᱨᱚ ᱪᱟᱹᱠᱨᱤ ᱧᱟᱢ ᱞᱟᱹᱜᱤᱫ ᱫᱚ ᱢᱟᱱᱮ ᱟᱞᱚᱢ ᱥᱮᱪᱮᱫᱚᱜ᱾ ᱥᱮᱪᱮᱫᱚᱜ ᱢᱟᱢ ᱫᱚ ᱥᱟᱢᱴᱟᱜ ᱞᱟᱹᱜᱤᱫ᱾ ᱡᱟᱦᱟᱸ ᱛᱤᱱᱟᱹᱜ ᱮᱢ ᱥᱮᱪᱮᱫᱚᱜ ᱟᱢ, ᱥᱟᱢᱴᱟᱜ, ᱤᱱᱟᱹ ᱦᱤᱞᱳᱜ ᱜᱮ ᱠᱤᱱᱛᱩ ᱟᱢᱟᱜ ᱞᱟᱹᱲᱦᱟᱹᱭᱮᱢ ᱛᱚᱸᱜᱮ ᱫᱟᱲᱮᱭᱟᱜᱼᱟ᱾ ᱱᱚᱣᱟ ᱜᱮ ᱟᱞᱮᱭᱟᱜ ᱢᱟᱱᱮ ᱟᱫᱚᱨᱥᱚ ᱠᱟᱱ ᱛᱟᱞᱮᱭᱟ᱾ ᱱᱚᱣᱟ ᱠᱚ ᱟᱛᱮ ᱜᱮ ᱠᱤᱱᱛᱩ ᱟᱞᱮ ᱞᱟᱦᱟ ᱥᱮᱫ ᱞᱮ ᱞᱟᱦᱟ ᱪᱟᱞᱟᱜ ᱠᱟᱱᱟ᱾ ᱪᱚᱞᱚ ᱮᱱᱠᱷᱟᱱ ᱱᱚᱣᱟ ᱜᱷᱚᱴᱚᱱᱟ ᱤᱫᱤ ᱠᱟᱛᱮ ᱢᱩᱪᱟᱹᱫ ᱨᱮ ᱟᱢᱟᱜ ᱵᱤᱪᱟᱹᱨ ᱫᱷᱟᱨᱟ, ᱟᱢᱟᱜ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟᱢ ᱯᱟᱥᱱᱟᱣᱟ? ᱢᱩᱪᱟᱹᱫ ᱨᱮ ᱪᱮᱫ ᱫᱤᱥ ᱦᱩᱫᱤᱥ, ᱪᱮᱫ ᱢᱮᱥᱮᱡᱽ ᱮᱢ ᱥᱚᱫᱚᱨ? ᱢᱮᱥᱮᱡᱽ ᱢᱮᱱᱛᱮ ᱫᱚ ᱡᱟᱦᱟᱸ ᱛᱤᱱᱟᱹᱜ ᱧᱮᱧᱮᱞᱤᱭᱟᱹ ᱠᱚ ᱢᱮᱱᱟᱜ ᱵᱚᱱᱟ, ᱱᱚᱣᱟ ᱜᱤᱧ ᱢᱮᱱᱟ ᱡᱮ ᱟᱵᱚ ᱫᱚ ᱠᱤᱱᱛᱩ ᱯᱳᱭᱞᱳ ᱛᱮ ᱱᱚᱣᱟ ᱫᱚ ᱞᱟᱦᱟᱛᱮ ᱱᱚᱣᱟ ᱠᱟᱛᱷᱟᱧ ᱢᱮᱱᱟ, ᱤᱧ ᱫᱚ ᱡᱟᱦᱟᱸ ᱨᱮᱜᱤᱧ ᱪᱟᱞᱟᱜᱼᱟ ᱱᱚᱣᱟ ᱠᱟᱛᱷᱟ ᱫᱚ ᱵᱚᱨᱟᱵᱚᱨ ᱜᱤᱧ ᱢᱮᱱᱟ ᱡᱮ ᱟᱵᱚ ᱫᱚ ᱠᱤᱱᱛᱩ ᱞᱟᱦᱟᱛᱮ ᱡᱩᱢᱤᱫᱚᱜ ᱞᱟᱜᱟᱣ ᱵᱚᱱᱟ᱾ ᱟᱵᱚ ᱫᱚ ᱠᱤᱱᱛᱩ ᱵᱤᱵᱷᱤᱱᱱᱚ ᱨᱚᱠᱚᱢ ᱵᱷᱟᱵᱛᱮ ᱦᱟᱱᱛᱮ ᱱᱟᱛᱮ ᱠᱷᱚᱱ ᱵᱚᱱ ᱨᱟᱹᱯᱩᱫᱚᱜ ᱠᱟᱱᱟ᱾ ᱟᱵᱚ ᱛᱟᱛᱮ ᱫᱷᱚᱨᱚᱢ ᱢᱮᱱᱢᱮ, ᱥᱮ ᱟᱵᱚ ᱢᱮᱱᱢᱮ, ᱢᱟᱱᱮ, ᱪᱮᱫ ᱠᱚ ᱢᱮᱱᱟ, ᱡᱮ ᱱᱚᱜᱼᱚᱭ ᱡᱮᱢᱚᱱ ᱱᱤᱛᱚᱜ ᱠᱤᱪᱷᱩ ᱫᱤᱱ ᱞᱟᱦᱟ ᱠᱷᱚᱱ ᱜᱮ ᱢᱤᱫᱴᱮᱱ, ᱢᱟᱱᱮ, ᱠᱨᱤᱢᱤ ᱞᱮᱭᱟᱨ ᱠᱚ ᱢᱮᱱᱫᱟ, ᱨᱮᱸᱜᱮᱡ ᱠᱤᱥᱟᱹᱲ, ᱚᱱᱟ ᱠᱚ ᱵᱷᱟᱜᱽ ᱮᱫ ᱵᱚᱱᱟ᱾ ᱱᱚᱜᱼᱚ ᱱᱟ ᱠᱚ ᱠᱤᱱᱛᱩ ᱟᱵᱚ ᱫᱚ ᱠᱤᱱᱛᱩ ᱵᱚᱦᱚᱜ ᱨᱮ ᱟᱹᱜᱩ ᱵᱟᱝ ᱜᱟᱱᱚᱜ ᱛᱟᱵᱚᱱᱟ᱾ ᱟᱵᱚ ᱫᱚ ᱠᱤᱱᱛᱩ ᱤᱧ ᱥᱟᱱᱛᱟᱲ ᱠᱟᱹᱱᱟᱹᱧ, ᱤᱧ ᱥᱟᱱᱛᱟᱲ ᱨᱮᱱᱟᱜ ᱯᱨᱮᱥᱴᱤᱡᱽ ᱛᱮ ᱠᱤᱱᱛᱩ ᱡᱩᱢᱤᱫᱚᱜ ᱞᱟᱜᱟᱣ ᱤᱧᱟ᱾ ᱟᱵᱚ ᱠᱤᱱᱛᱩ ᱡᱚᱛᱚᱠᱷᱚᱱ ᱯᱚᱨᱡᱚᱱᱛᱚ ᱵᱟᱵᱚᱱ ᱡᱩᱢᱤᱫᱚᱜᱼᱟ, ᱢᱤᱫᱴᱮᱱ ᱪᱟᱛᱚᱢ ᱞᱟᱛᱟᱨ ᱨᱮ ᱵᱟᱵᱚᱱ ᱦᱤᱡᱩᱜᱼᱟ, ᱩᱱᱟᱹᱜ ᱠᱷᱚᱱ ᱫᱷᱟᱹᱵᱤᱡ ᱠᱤᱱᱛᱩ ᱟᱵᱚ ᱪᱮᱛᱟᱱ ᱨᱮ ᱵᱤᱵᱷᱤᱱᱱᱚ ᱨᱚᱠᱚᱢ ᱱᱟᱦᱟᱪᱟᱨ ᱥᱮ ᱵᱤᱵᱷᱤᱱᱱᱚ ᱨᱚᱠᱚᱢ ᱡᱳᱨ ᱡᱩᱞᱩᱢ ᱥᱮ ᱵᱤᱵᱷᱤᱱᱱᱚ ᱨᱚᱠᱚᱢ ᱚᱫᱷᱤᱠᱟᱨ ᱠᱚ ᱟᱵᱚ ᱠᱚ ᱨᱮᱡ ᱤᱫᱤ ᱵᱚᱱᱟ᱾ ᱛᱟᱛᱮ ᱟᱵᱚᱣᱟᱜ ᱵᱤᱨ ᱵᱩᱨᱩ ᱨᱮᱱᱟᱜ ᱚᱫᱷᱤᱠᱟᱨ ᱢᱮᱱᱢᱮ, ᱟᱵᱚᱣᱟᱜ ᱪᱟᱹᱠᱨᱤ ᱵᱟᱹᱠᱨᱤ ᱨᱮᱱᱟᱜ ᱚᱫᱷᱤᱠᱟᱨ ᱢᱮᱱᱢᱮ, ᱥᱮ ᱟᱵᱚᱣᱟᱜ ᱡᱟᱦᱟᱸ ᱟᱵᱚ ᱢᱟᱱᱮ ᱟᱹᱫᱤᱵᱟᱹᱥᱤ ᱠᱟᱱᱟ ᱵᱚᱱ, ᱢᱤᱫᱴᱮᱱ ᱟᱹᱰᱤ ᱦᱟᱦᱟᱲᱟᱜ ᱠᱟᱛᱷᱟ ᱠᱟᱱᱟ ᱡᱮ ᱟᱵᱚ ᱟᱹᱫᱤᱵᱟᱹᱥᱤ ᱠᱟᱱᱟ ᱵᱚᱱ, ᱟᱵᱚ ᱱᱚᱣᱟ ᱨᱮᱱ ᱟᱹᱫᱤᱢ ᱦᱚᱲ ᱠᱟᱱᱟ ᱵᱚᱱ, ᱢᱮᱱᱠᱷᱟᱱ ᱱᱤᱛᱚᱜ ᱦᱚᱸ ᱟᱵᱚ ᱟᱹᱫᱤᱵᱟᱹᱥᱤ ᱨᱮᱱᱟᱜ ᱡᱟᱦᱟᱸ ᱟᱵᱚ ᱢᱟᱱᱮ ᱥᱟᱝᱵᱤᱫᱷᱟᱱᱤᱠ ᱵᱷᱟᱵᱛᱮ ᱟᱵᱚ ᱠᱤᱱᱛᱩ ᱥᱤᱠᱨᱤᱛᱤ ᱵᱟᱝ ᱠᱚ ᱮᱢ ᱟᱠᱟᱫ ᱵᱚᱱᱟ᱾ ᱱᱚᱣᱟ ᱠᱷᱟᱹᱛᱤᱨ ᱛᱮ ᱠᱤᱱᱛᱩ ᱟᱵᱚ ᱞᱟᱹᱲᱦᱟᱹᱭ ᱤᱫᱤ ᱞᱟᱜᱟᱣ ᱵᱚᱱᱟ᱾ ᱡᱚᱛᱚ ᱦᱚᱲ ᱜᱮ ᱡᱟᱦᱟᱸᱭ ᱵᱚᱱ ᱯᱟᱲᱦᱟᱜ ᱠᱟᱱᱟ, ᱥᱩᱫᱷᱩ ᱢᱟᱛᱨᱚ ᱪᱟᱹᱠᱨᱤ ᱵᱷᱤᱛᱤᱨ ᱨᱮᱜᱮ ᱟᱵᱚ ᱥᱤᱢᱟᱹ ᱵᱚᱫᱽᱫᱷᱚ ᱟᱞᱚᱵᱚᱱ ᱛᱟᱦᱮᱱ ᱢᱟ᱾ ᱟᱵᱚᱣᱟᱜ ᱞᱚᱠᱠᱷᱚ ᱫᱚ ᱪᱟᱹᱠᱨᱤ ᱜᱮ ᱟᱞᱚ ᱛᱟᱦᱮᱱ ᱛᱟᱵᱚᱱ ᱢᱟ᱾ ᱟᱵᱚ ᱫᱚ ᱪᱟᱹᱠᱨᱤ ᱥᱟᱶ ᱥᱟᱶᱛᱮ ᱟᱢᱟᱜ ᱱᱚᱣᱟ ᱫᱚ ᱢᱟᱱᱮ ᱞᱟᱡ ᱯᱮᱨᱮᱡ ᱵᱷᱟᱵᱛᱮ ᱪᱤᱱᱛᱟᱹ, ᱤᱧ ᱫᱚ ᱞᱟᱡ ᱤᱧ ᱯᱮᱨᱮᱡ, ᱪᱟᱹᱠᱨᱤᱧ ᱧᱟᱢ ᱠᱟᱫᱟ ᱢᱟᱱᱮ ᱤᱧᱟᱹᱜ ᱵᱟᱨ ᱵᱮᱞᱟ ᱤᱧᱟᱹᱜ ᱞᱟᱡ ᱪᱟᱞᱟᱜ, ᱱᱚᱣᱟ ᱪᱷᱟᱲᱟ ᱫᱚ ᱟᱨ ᱪᱮᱫ ᱜᱮ ᱵᱟᱝ ᱠᱟᱱᱟ᱾ ᱡᱚᱛᱚᱠᱷᱚᱱ ᱯᱚᱨᱡᱚᱱᱛᱚ ᱵᱚᱦᱚᱜ ᱛᱩᱞ ᱠᱟᱛᱮ ᱵᱟᱢ ᱵᱟᱧᱪᱟᱣ ᱫᱟᱲᱮᱭᱟᱜᱼᱟ, ᱩᱱᱟᱹᱜ ᱫᱷᱟᱹᱵᱤᱡ ᱟᱢᱟᱜ ᱵᱟᱧᱪᱟᱜ ᱨᱮᱱᱟᱜ ᱠᱳᱱᱳ ᱵᱷᱮᱞᱩ ᱜᱮ ᱵᱟᱝ ᱛᱟᱦᱮᱱᱟ᱾ ᱡᱟᱦᱟᱸ ᱛᱤᱱᱟᱹᱜ ᱧᱮᱧᱮᱞᱤᱭᱟᱹ ᱠᱚᱴᱷᱮᱱ ᱱᱚᱣᱟ ᱜᱮ ᱤᱧᱟᱹᱜ ᱟᱨᱫᱟᱥ ᱛᱟᱦᱮᱱ ᱠᱟᱱᱟ, ᱛᱟᱛᱮ ᱡᱟᱦᱟᱸᱭ ᱡᱟᱦᱟᱸ ᱞᱮᱠᱟᱱᱟᱜ ᱯᱷᱤᱞᱰ ᱨᱮᱜᱮ ᱢᱮᱱᱟᱜ ᱵᱚᱱᱟ, ᱟᱵᱚ ᱫᱚ ᱠᱤᱱᱛᱩ ᱡᱚᱛᱚ ᱦᱚᱲ ᱵᱚᱱ ᱪᱤᱱᱛᱟᱹᱭᱟ ᱟᱵᱚ ᱥᱟᱶᱛᱟ ᱞᱟᱹᱜᱤᱫ ᱠᱤᱪᱷᱩ ᱵᱚᱱ ᱮᱢᱟ, ᱠᱤᱪᱷᱩ ᱟᱵᱚ ᱥᱟᱶᱛᱟ ᱨᱮ ᱮᱱᱮᱢᱤᱧ ᱫᱚᱦᱚᱭᱟ᱾ ᱪᱚᱞᱚ, ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟ ᱢᱟᱨᱥᱟᱞ ᱜᱚᱢᱠᱮ᱾ ᱛᱮᱦᱮᱧᱟᱜ ᱡᱟᱦᱟᱸ ᱜᱷᱚᱴᱚᱱᱟ, ᱡᱟᱦᱟᱸ ᱞᱮᱠᱟ ᱢᱤᱫᱴᱟᱝ ᱥᱟᱱᱛᱟᱲ ᱢᱟᱹᱭ ᱜᱤᱫᱽᱨᱟᱹ ᱪᱮᱛᱟᱱ ᱨᱮ ᱜᱷᱚᱴᱟᱣ ᱟᱠᱟᱱᱟ, ᱚᱱᱟ ᱠᱚ ᱤᱫᱤ ᱠᱟᱛᱮ ᱜᱮ ᱟᱠᱚᱣᱟᱜ ᱡᱟᱦᱟᱸ ᱨᱟᱸᱜᱟᱣᱱᱟ ᱢᱤᱪᱷᱤᱞ ᱠᱚ ᱥᱟᱯᱲᱟᱣ ᱟᱠᱟᱫᱟ᱾ ᱦᱟᱯᱮᱱ ᱫᱤᱱ ᱨᱮ ᱡᱩᱢᱤᱫᱚᱜ ᱞᱟᱹᱠᱛᱤᱜ ᱠᱟᱱᱟ, ᱡᱟᱦᱟᱸ ᱞᱮᱠᱟ ᱢᱟᱨᱥᱟᱞ ᱜᱚᱢᱠᱮ ᱢᱮᱱ ᱠᱮᱫᱟᱭ, ᱡᱩᱢᱤᱫᱚᱜ ᱵᱮᱜᱚᱨ ᱫᱚ ᱟᱵᱚ ᱫᱚ ᱮᱠᱟᱞ ᱜᱮ ᱱᱚᱜᱼᱚ ᱱᱚᱝᱠᱟ ᱡᱟᱦᱟᱸ ᱞᱮᱠᱟ ᱱᱟᱦᱟᱪᱟᱨ ᱦᱩᱭᱩᱜ ᱠᱟᱱᱟ, ᱡᱟᱹᱱᱤᱡ ᱠᱷᱟᱱ ᱠᱚ ᱱᱟᱦᱟᱪᱟᱨ ᱵᱚᱱᱟ᱾ ᱵᱟᱹᱠᱤ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟᱨᱥᱟᱞ ᱜᱚᱢᱠᱮ, ᱟᱭᱢᱟ ᱥᱟᱨᱦᱟᱣ, ᱯᱷᱤᱞᱰ ᱨᱮᱢ ᱟᱬᱜᱚ ᱟᱠᱟᱱᱟ, ᱠᱟᱹᱢᱤ ᱫᱟᱯᱮ, ᱚᱱᱟ ᱞᱟᱹᱜᱤᱫ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾